ᱡᱚᱦᱟᱨ ᱜᱮ ᱥᱟᱱᱟᱢ ᱜᱟᱛᱮ ᱠᱚ, ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱭᱩᱴᱩᱵᱽ ᱨᱮ ᱟᱵᱚ ᱡᱮᱞᱮᱠᱟᱱᱟᱜ ᱟᱵᱚᱣᱟᱜ ᱯᱟᱥᱟᱱᱫ ᱢᱮᱱᱟᱜᱼᱟ, ᱚᱱᱟ ᱦᱤᱥᱟᱹᱵ ᱛᱮ ᱵᱷᱤᱰᱤᱭᱳ ᱵᱚᱱ ᱥᱟᱨᱪ ᱛᱟᱦᱮᱱᱟ ᱟᱨ ᱵᱚᱱ ᱧᱮᱞ ᱛᱟᱦᱮᱱᱟ᱾ ᱠᱮᱨᱤ ᱢᱤᱱᱟᱴᱤ ᱟᱯᱮ ᱡᱚᱛᱚ ᱦᱚᱲ ᱯᱮ ᱵᱟᱲᱟᱭ ᱜᱮᱭᱟ, ᱪᱮᱫᱟᱜ ᱥᱮ ᱱᱩᱭ ᱫᱚ ᱢᱤᱫᱴᱮᱡ ᱵᱚᱦᱚᱛ ᱢᱟᱨᱟᱝ ᱨᱳᱥᱴᱟᱨ ᱠᱟᱱᱟᱭ ᱟᱨ ᱦᱤᱱᱫᱤ ᱛᱮ ᱨᱳᱥᱴᱤᱝ ᱵᱷᱤᱰᱤᱭᱳ ᱵᱮᱱᱟᱣ ᱛᱟᱦᱮᱱᱟ᱾ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱥᱟᱱᱛᱷᱟᱞᱤ ᱛᱮ ᱚᱠᱚᱭ ᱚᱠᱚᱭ ᱨᱳᱥᱴᱟᱨ ᱢᱮᱱᱟᱜ ᱠᱚᱣᱟ ᱟᱨ ᱥᱟᱱᱛᱷᱟᱞᱤ ᱛᱮ ᱨᱳᱥᱴᱤᱝ ᱵᱷᱤᱰᱤᱭᱳ ᱠᱚ ᱵᱮᱱᱟᱣ ᱛᱟᱦᱮᱱᱟ᱾ ᱱᱚᱢᱵᱚᱨ 5 ᱨᱮᱵᱚᱱ ᱵᱟᱲᱟᱭᱟ, ᱟᱨ ᱩᱱᱤ ᱫᱚ ᱦᱩᱭᱩᱜ ᱠᱟᱱᱟ ᱱᱤᱛᱩ ᱦᱮᱢᱵᱨᱚᱢ, ᱡᱮ ᱠᱤ ᱱᱩᱭ ᱵᱷᱤᱰᱤᱭᱳ ᱨᱮᱱᱟᱜ ᱡᱮ ᱞᱮᱵᱮᱞ ᱛᱟᱦᱮᱱ ᱠᱟᱱᱟ, ᱠᱟᱯᱷᱤ ᱱᱮᱠᱥᱴ ᱞᱮᱵᱮᱞ ᱵᱷᱤᱰᱤᱭᱳ ᱛᱟᱦᱮᱱ ᱠᱟᱱ ᱛᱟᱭᱟ᱾ ᱩᱥᱠᱮ ᱵᱟᱫ ᱱᱚᱢᱵᱚᱨ 4 ᱨᱮ ᱟᱜᱟᱨ ᱵᱚᱱ ᱵᱟᱲᱟᱭᱟ, ᱛᱚ ᱩᱱᱤ ᱫᱚ ᱦᱩᱭᱩᱜ ᱠᱟᱱᱟ ᱢᱟᱨᱰᱤ ᱵᱟᱭᱟᱨ᱾ ᱱᱩᱭ ᱦᱚᱸ ᱢᱤᱫᱴᱮᱱ ᱨᱳᱥᱴᱟᱨ ᱠᱟᱱ ᱛᱟᱵᱚᱱᱟᱭ, ᱡᱮ ᱠᱤ ᱱᱩᱭᱟᱜ ᱨᱳᱥᱴᱤᱝ ᱨᱮᱱᱟᱜ ᱡᱮ ᱛᱟᱹᱨᱤᱠᱟ ᱢᱮᱱᱟᱜᱼᱟ, ᱠᱟᱯᱷᱤ ᱟᱞᱟᱜᱽ ᱢᱮᱱᱟᱜᱼᱟ᱾ ᱛᱚ ᱱᱩᱭ ᱢᱤᱫᱴᱮᱱ ᱨᱳᱥᱴᱟᱨ ᱠᱟᱱ ᱛᱟᱵᱚᱱᱟᱭ᱾ ᱱᱚᱢᱵᱚᱨ 3 ᱨᱮᱵᱚᱱ ᱪᱟᱞᱟᱜ ᱠᱟᱱᱟ, ᱢᱮᱱᱠᱷᱟᱱ ᱵᱟᱥᱠᱮ ᱵᱟᱹᱵᱩ ᱢᱤᱫᱴᱮᱱ ᱨᱳᱥᱴᱟᱨ ᱠᱟᱱ ᱛᱟᱵᱚᱱᱟᱭ, ᱡᱮ ᱠᱤ ᱟᱵᱚ ᱥᱟᱱᱛᱷᱟᱞᱤ ᱛᱮ ᱵᱷᱤᱰᱤᱭᱳ ᱵᱮᱱᱟᱣ ᱠᱟᱛᱮ ᱠᱟᱯᱷᱤ ᱡᱟᱫᱟ ᱮᱱᱴᱟᱨᱴᱮᱱᱢᱮᱱᱴ ᱮᱫ ᱵᱚᱱᱟ᱾ ᱛᱚ ᱱᱩᱭᱟᱜ ᱵᱷᱤᱰᱤᱭᱳ ᱟᱯᱮ ᱟᱜᱟᱨ ᱯᱮ ᱧᱮᱞᱮᱫ ᱠᱷᱟᱡ ᱫᱚ ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱠᱟᱛᱮ ᱯᱮ ᱞᱟᱹᱭ ᱛᱟᱵᱚᱱᱟ ᱠᱤ ᱤᱧ ᱨᱮᱱ ᱦᱚᱸ ᱯᱷᱮᱵᱟᱨᱮᱴ ᱨᱳᱥᱴᱟᱨ ᱠᱟᱱᱟᱭ᱾ ᱱᱚᱢᱵᱚᱨ ᱟᱜᱟᱨ 2 ᱨᱮᱵᱚᱱ ᱦᱤᱡᱩᱜ ᱠᱟᱱᱟ, ᱛᱚ ᱵᱚᱱ ᱵᱟᱲᱟᱭᱟ ST ᱦᱮᱨᱮᱞ, ᱡᱮ ᱠᱤ ᱱᱩᱭ ᱦᱚᱸ ᱢᱤᱫᱴᱮᱱ ᱨᱳᱥᱴᱟᱨ ᱠᱟᱱᱟᱭ ᱟᱨ ᱥᱟᱱᱛᱷᱟᱞᱤ ᱛᱮ ᱨᱳᱥᱴᱤᱝ ᱵᱷᱤᱰᱤᱭᱳ ᱵᱮᱱᱟᱣ ᱛᱟᱦᱮᱱᱟ᱾ ᱱᱩᱭᱟᱜ ᱵᱷᱤᱰᱤᱭᱳ ᱨᱮᱱᱟᱜ ᱡᱮ ᱞᱮᱵᱮᱞ ᱛᱟᱦᱮᱱ ᱠᱟᱱᱟ, ᱠᱟᱯᱷᱤ ᱱᱮᱠᱥᱴ ᱞᱮᱵᱮᱞ ᱛᱟᱦᱮᱱ ᱠᱟᱱ ᱛᱟᱭᱟ᱾ ᱱᱚᱢᱵᱚᱨ 1 ᱨᱮᱵᱚᱱ ᱵᱟᱲᱟᱭᱟ ᱟᱵᱚ ᱡᱚᱛᱚ ᱦᱚᱲ ᱨᱮᱱ ᱯᱷᱮᱵᱟᱨᱮᱴ ᱨᱳᱥᱴᱟᱨ ᱵᱚᱱ ᱢᱮᱱ ᱫᱟᱲᱮᱭᱟᱭᱟ, ᱠᱟᱭ ᱠᱤ ᱯᱟᱨᱥᱚᱱᱟᱞᱤ ᱱᱩᱭᱟᱜ ᱵᱷᱤᱰᱤᱭᱳ ᱭᱟ ᱱᱩᱭᱟᱜ ᱨᱳᱥᱴᱤᱝ ᱨᱮᱱᱟᱜ ᱛᱟᱹᱨᱤᱠᱟ ᱫᱚ ᱤᱧ ᱫᱚ ᱠᱟᱯᱷᱤ ᱡᱟᱫᱟᱧ ᱯᱟᱥᱟᱱᱫ ᱟᱭ ᱛᱟᱦᱮᱱᱟ᱾ ᱟᱜᱟᱨ ᱟᱯᱮ ᱦᱚᱸ ᱨᱳᱥᱴᱤᱝ ᱵᱷᱤᱰᱤᱭᱳ ᱯᱮ ᱠᱩᱥᱤᱭᱟᱜ ᱛᱟᱦᱮᱱ ᱠᱷᱟᱡ ᱫᱚ ᱡᱟᱹᱨᱩᱲ ᱱᱩᱭᱟᱜ ᱨᱳᱥᱴᱤᱝ ᱵᱷᱤᱰᱤᱭᱳ ᱫᱚᱯᱮ ᱧᱮᱞ ᱜᱚᱫ ᱠᱟᱜ ᱜᱮᱭᱟ᱾ ᱟᱨ ᱱᱩᱭᱟᱜ ᱧᱩᱛᱩᱢ ᱫᱚ ᱦᱩᱭᱩᱜ ᱠᱟᱱ ᱛᱟᱭᱟ ᱞᱩᱰᱩ ᱜᱟᱹᱭ᱾ ᱪᱮᱫᱟᱜ ᱥᱮ ᱱᱩᱭᱟᱜ ᱨᱳᱥᱴᱤᱝ ᱨᱮᱱᱟᱜ ᱡᱮ ᱞᱮᱵᱮᱞ ᱢᱮᱱᱟᱜᱼᱟ, ᱠᱟᱯᱷᱤ ᱦᱟᱫ ᱛᱟᱠ ᱦᱚᱲᱮ ᱢᱚᱛᱞᱚᱵ ᱟᱪᱪᱷᱟ ᱛᱮ ᱨᱳᱥᱴ ᱫᱟᱲᱮᱭᱟᱠᱚ ᱛᱟᱦᱮᱱᱟ᱾ ᱟᱜᱟᱨ ᱟᱯᱮᱭᱟᱜ ᱚᱯᱤᱱᱤᱭᱚᱱ ᱱᱩᱠᱩ ᱯᱟᱸᱪᱴᱤ ᱡᱟᱦᱟᱸᱧ ᱞᱟᱹᱭ ᱠᱮᱫᱟ ᱨᱳᱥᱴᱟᱨ ᱨᱮ, ᱱᱩᱠᱩ ᱨᱮ ᱚᱠᱚᱭ ᱡᱟᱫᱟ ᱠᱷᱚᱱ ᱡᱟᱫᱟ ᱯᱮ ᱠᱩᱥᱤᱭᱟᱠᱚ ᱠᱟᱱᱟ ᱭᱟ ᱚᱠᱚᱭᱴᱟᱜ ᱨᱳᱥᱴᱟᱨ ᱟᱯᱮ ᱨᱮᱱ ᱯᱷᱮᱵᱟᱨᱮᱴ ᱨᱳᱥᱴᱟᱨ ᱠᱟᱱᱟ ᱭᱟ ᱨᱳᱥᱴᱤᱝ ᱵᱷᱤᱰᱤᱭᱳ ᱵᱟᱯᱮ ᱧᱮᱞ ᱮᱫᱟ, ᱚᱱᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱯᱮᱭᱟᱜ ᱠᱤᱢᱛᱤ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱟᱯᱮ ᱡᱚᱛᱚ ᱦᱚᱲ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱢᱟ ᱮᱱᱠᱷᱟᱱ ᱤᱧᱟᱹᱜ ᱪᱮᱱᱮᱞ ᱨᱮᱯᱮ ᱱᱟᱭᱟ ᱜᱮᱭᱟ ᱛᱚ ᱡᱟᱹᱨᱩᱲ ᱯᱮ ᱥᱟᱵᱥᱠᱨᱟᱭᱤᱵ ᱛᱟᱵᱚᱱᱟ ᱪᱮᱱᱮᱞ, ᱪᱮᱫᱟᱜ ᱥᱮ ᱟᱯᱮ ᱠᱚᱣᱟᱜ ᱥᱟᱯᱳᱨᱴ ᱞᱟᱹᱜᱤᱫ ᱛᱮᱜᱮ ᱤᱧ ᱱᱚᱝᱠᱟ ᱜᱮ ᱟᱨᱦᱚᱸ ᱥᱟᱱᱛᱷᱟᱞᱤ ᱨᱮᱱᱟᱜ ᱤᱱᱯᱷᱚᱨᱢᱮᱴᱤᱵᱷ ᱵᱷᱤᱰᱤᱭᱳ ᱟᱯᱮ ᱥᱟᱢᱟᱝ ᱨᱤᱧ ᱟᱹᱜᱩᱭᱟ᱾ ᱢᱟ ᱮᱱᱠᱷᱟᱱ ᱡᱚᱦᱟᱨ᱾